ᱦᱚᱸᱜᱼᱚᱭ ᱱᱚᱰᱮ ᱤᱧ ᱜᱚᱜᱚ ᱡᱟᱹᱱᱩᱢᱮ ᱨᱩᱠᱩᱭᱮᱫᱟ ᱮᱠᱫᱚᱢ᱾ ᱡᱚᱢ ᱥᱟᱱᱟ ᱠᱟᱫᱮᱭᱟ᱾ ᱦᱮᱸ, ᱦᱚᱸᱜᱼᱚᱭ᱾ ᱡᱚᱦᱟᱨ ᱡᱚᱛᱚ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧᱟᱜ ᱟᱨ ᱢᱤᱫᱴᱮᱱ ᱱᱤᱭᱩ ᱵᱞᱚᱜᱽᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱪᱚᱞᱚ, ᱟᱹᱞᱤᱧ ᱫᱚ ᱱᱤᱛᱚᱜ ᱚᱱᱛᱮ ᱠᱷᱮᱛ ᱥᱮᱫ ᱞᱤᱧ ᱦᱮᱡ ᱠᱟᱱᱟ ᱫᱟᱬᱟ ᱵᱟᱲᱟᱭ᱾ ᱵᱤᱴᱤ ᱛᱤ ᱟᱹᱭᱩᱨ ᱩᱫᱩᱜ ᱮᱫ ᱠᱟᱱᱟ ᱚᱱᱛᱮ, ᱟᱨ ᱞᱤᱧ ᱦᱮᱡ ᱮᱱᱟ᱾ ᱟᱨ ᱚᱱᱮ ᱚᱱᱟ ᱠᱷᱮᱛ ᱨᱮᱜᱮ, ᱚᱱᱮ ᱚᱱᱟᱴᱟᱜ ᱠᱷᱮᱛ ᱨᱮᱜᱮ ᱟᱹᱰᱤ ᱠᱟᱡᱟᱠ ᱠᱤᱥᱟᱹᱨᱤ ᱦᱩᱭ ᱠᱟᱱᱟ, ᱚᱠᱟᱴᱟᱜ ᱨᱮᱜᱮ ᱵᱟᱝ ᱦᱩᱭ ᱠᱟᱱᱟ ᱜᱟᱛᱮ ᱠᱚ᱾ ᱦᱚᱸᱜᱼᱚᱭ ᱱᱚᱛᱮ ᱦᱚᱸ ᱱᱚᱜᱼᱚᱭ ᱪᱮᱫ ᱦᱚᱸ ᱵᱟᱝ ᱦᱩᱭ ᱠᱟᱱᱟ ᱚᱱᱠᱟ ᱫᱚ᱾ ᱱᱚᱜᱼᱚᱭ ᱧᱮᱞ ᱯᱮ, ᱪᱮᱫ ᱦᱚᱸ ᱵᱟᱝ ᱦᱩᱭ ᱠᱟᱱᱟ᱾ ᱞᱮᱠᱤᱱ ᱚᱱᱟᱴᱟᱜ ᱠᱷᱮᱛ ᱨᱮ ᱪᱤᱠᱟᱹᱛᱮ ᱚᱱᱠᱟ ᱦᱩᱭ ᱠᱟᱱᱟ, ᱵᱚᱞᱮ ᱟᱹᱰᱤ ᱞᱟᱹᱴᱩ ᱞᱟᱹᱴᱩ ᱫᱟᱨᱮ ᱠᱟᱱᱟ ᱮᱱᱛᱮᱫ ᱜᱟᱛᱮ ᱠᱚ᱾ ᱟᱨ ᱚᱱᱠᱟ ᱫᱚ ᱥᱮᱫᱟᱭ ᱦᱩᱭᱩᱜ ᱠᱟᱱ ᱛᱟᱦᱮᱱᱟ, ᱥᱮᱫᱟᱭ ᱢᱚᱛᱞᱚᱵ ᱠᱤ ᱤᱧ ᱠᱟᱹᱴᱤᱡ ᱤᱧ ᱛᱟᱦᱮᱸ ᱠᱟᱱ ᱡᱚᱠᱷᱟᱡ ᱟᱞᱮ ᱥᱮᱫ ᱩᱱᱟᱹᱜ ᱠᱟᱡᱟᱠ ᱦᱩᱭᱩᱜ ᱠᱟᱱ ᱛᱟᱦᱮᱱᱟ᱾ ᱦᱚᱸᱜᱼᱚᱭ ᱱᱚᱣᱟ ᱠᱷᱮᱛ ᱨᱮ ᱟᱹᱰᱤ ᱢᱚᱡᱽ ᱠᱤᱥᱟᱹᱨᱤ ᱦᱩᱭ ᱠᱟᱱᱟ ᱡᱚᱛᱚ ᱠᱷᱚᱡ᱾ ᱦᱚᱸᱜᱼᱚᱭ ᱟᱨ ᱦᱟᱯᱮ ᱵᱤᱴᱤ, ᱟᱨ ᱩᱱᱟᱹᱜ ᱢᱚᱡᱽ ᱛᱮ ᱵᱷᱤᱰᱤᱭᱳ ᱦᱚᱸ ᱵᱟᱝ ᱧᱮᱞᱚᱜ, ᱥᱤᱛᱩᱝ ᱨᱮ ᱥᱮᱛᱟᱜ ᱥᱚᱢᱚᱭ ᱠᱟᱱᱟ, 8-9 ᱵᱟᱡᱮ ᱥᱚᱢᱚᱭ ᱠᱟᱱᱟ᱾ ᱦᱚᱸᱜᱼᱚᱭ ᱯᱮ ᱧᱮᱞ ᱫᱟᱲᱮᱭᱟᱜ ᱜᱟᱛᱮ ᱠᱚ, ᱱᱚᱜᱼᱚᱭ ᱱᱚᱣᱟ ᱠᱷᱮᱛ ᱨᱮ ᱡᱚᱛᱚ ᱠᱷᱚᱡ ᱮᱴᱟᱜ ᱧᱮᱞ ᱯᱮ, ᱚᱠᱟᱴᱟᱜ ᱨᱮᱦᱚᱸ ᱵᱟᱝ ᱦᱩᱭ ᱠᱟᱱᱟ ᱚᱱᱠᱟ, ᱥᱮ ᱦᱟᱱᱟ ᱠᱚᱨᱮ ᱚᱠᱟ ᱥᱮᱫ ᱜᱮ ᱵᱟᱝ ᱦᱩᱭ ᱠᱟᱱᱟ, ᱢᱮᱱᱠᱷᱟᱱ ᱱᱚᱣᱟ ᱨᱮᱫᱚ ᱵᱚᱞᱮ ᱵᱤᱴᱤ ᱨᱟᱜ ᱫᱟ ᱜᱟᱛᱮ ᱠᱚ᱾ ᱛᱚ ᱱᱚᱣᱟ ᱠᱤᱥᱟᱹᱨᱤ ᱜᱚᱰᱟ ᱴᱷᱮᱡ ᱞᱤᱧ, ᱠᱷᱮᱛ ᱴᱷᱮᱡ ᱞᱤᱧ ᱫᱩᱲᱩᱵ ᱠᱟᱱ ᱛᱟᱦᱮᱱᱟ᱾ ᱟᱫᱚ ᱠᱤᱥᱟᱹᱨᱤ ᱵᱚᱞᱮ ᱡᱚᱢᱟ, ᱵᱚᱞᱮ ᱠᱤᱥᱟᱹᱨᱤᱧ ᱜᱚᱫ ᱟᱭᱟ, ᱟᱨ ᱚᱱᱠᱟ ᱵᱟᱝ ᱜᱟᱫᱟᱨ ᱠᱟᱱᱟ, ᱟᱹᱣᱨᱤ ᱜᱟᱫᱟᱨᱚᱜᱼᱟ, ᱯᱩᱨᱟᱹ ᱨᱟᱜ ᱫᱟ᱾ ᱛᱚ ᱜᱟᱛᱮ ᱠᱚ, ᱧᱮᱞ ᱫᱟᱲᱮᱭᱟᱜᱼᱟ ᱯᱮ, ᱱᱚᱜᱼᱚᱭ ᱱᱚᱣᱟ ᱠᱷᱮᱛ ᱨᱮᱜᱮ ᱵᱚᱞᱮ ᱟᱹᱰᱤ ᱠᱟᱡᱟᱠ ᱦᱩᱭ ᱠᱟᱱᱟ᱾ ᱥᱮᱫᱟᱭ ᱱᱚᱝᱠᱟ ᱫᱚ ᱦᱩᱭᱩᱜ ᱠᱟᱱ ᱛᱟᱦᱮᱱᱟ, ᱱᱚᱜᱼᱚᱭ ᱱᱚᱝᱠᱟ ᱫᱚ, ᱱᱚᱜᱼᱚᱭ ᱚᱸᱰᱮ ᱠᱷᱚᱡ ᱦᱟᱸᱰᱮ᱾ ᱟᱹᱰᱤ ᱥᱤᱛᱩᱝ ᱠᱟᱱᱟ ᱛᱚ, 9 ᱵᱟᱡᱮ ᱥᱚᱢᱚᱭ ᱠᱟᱱᱟ, ᱟᱫᱚ ᱵᱟᱝ ᱵᱩᱡᱷᱟᱹᱣ ᱧᱟᱢᱚᱜ ᱠᱟᱱᱟ ᱛᱤᱱᱟᱹᱜ ᱧᱮᱞ ᱧᱟᱢᱚᱜ ᱠᱟᱱᱟ᱾ ᱟᱨ ᱵᱤᱴᱤ ᱫᱚ ᱯᱩᱨᱟᱹ ᱨᱟᱜ ᱫᱟ᱾ ᱮᱠᱮᱱ ᱱᱚᱣᱟ ᱠᱷᱮᱛ ᱨᱮᱜᱮ ᱚᱱᱠᱟ ᱦᱩᱭ ᱠᱟᱱᱟ, ᱚᱠᱟᱴᱟᱜ ᱨᱮᱜᱮ ᱵᱟᱝ ᱦᱩᱭ ᱠᱟᱱᱟ᱾ ᱛᱤᱱᱟᱹᱜ ᱢᱚᱡᱽ ᱦᱩᱭ ᱠᱟᱱᱟ ᱱᱚᱜᱼᱚᱭ᱾ ᱟᱨ ᱟᱹᱰᱤ ᱫᱤᱱ ᱜᱟᱛᱮ ᱠᱚ, ᱟᱞᱮ ᱥᱮᱫ ᱫᱚ ᱯᱩᱨᱟᱹ ᱠᱤᱥᱟᱹᱨᱤ ᱦᱩᱭᱩᱜ ᱠᱟᱱ ᱛᱟᱦᱮᱱᱟ ᱥᱮᱫᱟᱭ ᱢᱟᱪᱷᱟ ᱵᱚᱞᱮ, ᱟᱹᱰᱤ ᱫᱤᱱ᱾ ᱛᱚ ᱱᱮᱛᱟᱨ ᱫᱚ ᱵᱟᱝ ᱦᱩᱭᱩᱜ ᱠᱟᱱᱟ ᱚᱱᱠᱟ ᱫᱚ᱾ ᱥᱩᱱᱩᱡ ᱡᱚᱨᱚ ᱠᱟᱱ ᱛᱟᱭᱟ ᱵᱤᱴᱤᱭᱟᱜ᱾ ᱠᱤᱥᱟᱹᱨᱤ ᱡᱚᱢ ᱞᱟᱹᱜᱤᱫ ᱨᱟᱜ ᱫᱟ ᱜᱟᱛᱮ ᱠᱚ᱾ ᱤᱱᱟᱹ ᱢᱚᱛᱚ ᱨᱮ ᱚᱱᱠᱟ ᱦᱩᱭ ᱠᱟᱱᱟ᱾ ᱵᱟᱯ ᱨᱮ, ᱟᱹᱰᱤ ᱞᱟᱠᱷ ᱞᱟᱠᱷ ᱦᱩᱭ ᱠᱟᱱᱟ ᱛᱮ, ᱵᱟᱯ ᱨᱮ ᱵᱟᱯ, ᱩᱱᱟᱹᱜ ᱠᱟᱡᱟᱠ ᱦᱩᱭ ᱫᱚ ᱦᱮᱸ ᱤᱧ ᱧᱮᱞᱮᱫ ᱠᱟᱱ ᱩᱱᱟᱹᱜ ᱵᱚᱪᱷᱚᱨ ᱵᱟᱫᱽ ᱨᱮ᱾ ᱟᱨ ᱵᱟᱠᱷᱟᱡ ᱟᱹᱰᱤ ᱫᱤᱱ ᱫᱚᱧ ᱦᱟᱱᱟ ᱵᱟᱵᱷᱚᱱ ᱵᱟᱹᱭᱦᱟᱹᱲ ᱠᱚ ᱢᱮᱛᱟᱜᱼᱟ, ᱚᱱᱛᱮᱧ ᱞᱟᱹᱭ ᱯᱮ ᱠᱟᱱᱟ, ᱚᱱᱟ ᱥᱚᱲᱚᱠ ᱟᱲᱮ ᱟᱲᱮ ᱥᱮᱫ ᱟᱞᱮ ᱜᱟᱹᱰᱤ ᱨᱮᱞᱮ ᱫᱮᱡᱚᱜᱼᱟ ᱚᱸᱰᱮ᱾ ᱟᱫᱚ ᱚᱱᱟ ᱥᱚᱲᱚᱠ ᱟᱲᱮ ᱟᱲᱮ ᱠᱷᱮᱛ ᱥᱮᱫ ᱞᱮᱠᱟᱛᱮ ᱯᱩᱨᱟᱹ ᱚᱱᱛᱮ ᱦᱩᱭᱩᱜ ᱠᱟᱱ ᱛᱟᱦᱮᱱᱟ ᱠᱤᱥᱟᱹᱨᱤ, ᱵᱟᱯ ᱨᱮ ᱵᱟᱯ᱾ ᱟᱹᱰᱤ ᱢᱚᱥᱛ᱾ ᱟᱨ ᱱᱤᱛᱚᱜ ᱟᱞᱮ ᱢᱮᱱᱟᱜ ᱞᱮᱭᱟ, ᱟᱞᱮ ᱚᱲᱟᱜ ᱨᱮᱜᱮ ᱦᱮᱡ ᱟᱠᱟᱱ ᱞᱮ᱾ ᱜᱟᱯᱟ ᱫᱚ ᱯᱟᱥᱮᱡ ᱞᱮ ᱨᱩᱣᱟᱹᱲᱟ᱾ ᱦᱮᱞᱢᱮᱞ ᱥᱟᱵᱷᱟ ᱞᱮ ᱪᱟᱞᱟᱣ ᱞᱮᱱᱟ, ᱚᱱᱟ ᱛᱮᱞᱮ ᱦᱮᱡ ᱮᱱᱟ᱾ ᱛᱤᱱ ᱯᱟᱦᱟᱲ ᱦᱮᱞᱢᱮᱞ ᱥᱟᱵᱷᱟ ᱞᱮ ᱪᱟᱞᱟᱣ ᱞᱮᱱᱟ, ᱚᱱᱟ ᱛᱮᱞᱮ ᱦᱮᱡ ᱠᱟᱱᱟ᱾ ᱟᱫᱚ ᱟᱹᱞᱤᱧ ᱫᱚ ᱵᱤᱴᱤ ᱛᱟᱹᱞᱤᱧ ᱛᱮ ᱫᱟᱜ ᱥᱮᱫ ᱫᱚ ᱵᱟᱝ, ᱵᱤᱴᱤ ᱵᱟᱭ ᱛᱷᱤᱨᱚᱜ ᱠᱟᱱ ᱛᱟᱦᱮᱱᱟ᱾ ᱟᱫᱚ ᱟᱥᱮᱱ ᱵᱟᱲᱟ, ᱟᱥᱮᱱ ᱵᱟᱲᱟ ᱛᱮ ᱚᱱᱛᱮ ᱞᱤᱧ ᱪᱟᱞᱟᱣ ᱮᱱᱟ, ᱯᱷᱳᱱ ᱛᱮ ᱜᱟᱞᱢᱟᱨᱟᱣ ᱜᱟᱞᱢᱟᱨᱟᱣ ᱛᱮ᱾ ᱟᱨ ᱟᱫᱚᱧ ᱢᱮᱱ ᱠᱮᱫᱟ, "ᱮ, ᱱᱚᱣᱟ ᱠᱷᱮᱛ ᱨᱮᱢᱟ ᱟᱹᱰᱤ ᱢᱚᱡᱽ ᱧᱮᱞᱚᱜ ᱠᱟᱱᱟ, ᱦᱟᱯᱮ ᱥᱮᱧ ᱵᱷᱤᱰᱤᱭᱳ ᱠᱟᱜ ᱞᱮᱜᱮ᱾" ᱟᱫᱚ ᱵᱤᱴᱤ ᱫᱚ ᱵᱚᱞᱮ ᱵᱟᱭ ᱛᱷᱤᱨᱚᱜ ᱠᱟᱱᱟ, ᱟᱨ ᱵᱟᱭ ᱛᱷᱤᱨᱚᱜ ᱠᱟᱱᱟ᱾ ᱟᱨ ᱢᱤᱫ ᱵᱟᱨ ᱡᱚ ᱥᱟᱵᱚᱜ ᱠᱟᱱᱟ, ᱵᱟᱦᱟᱜ ᱠᱟᱱᱟ, ᱡᱚᱜ ᱠᱟᱱᱟ᱾ ᱟᱫᱚ ᱢᱤᱫ ᱵᱟᱨ ᱜᱟᱫᱟᱨ ᱠᱟᱱᱟ, ᱚᱱᱟᱞᱤᱧ ᱡᱚᱢ ᱠᱮᱫᱟ᱾ ᱟᱫᱚ ᱵᱤᱴᱤ ᱫᱚ ᱚᱱᱟ ᱵᱟᱭ ᱡᱚᱢ ᱵᱷᱟᱜᱟᱣ ᱞᱮᱱᱟ, ᱟᱫᱚᱭ ᱨᱟᱜ ᱮᱫᱟ ᱵᱚᱞᱮ᱾ ᱟᱫᱚ ᱱᱤᱛᱚᱜ ᱫᱚᱞᱤᱧ ᱦᱤᱡᱩᱜ ᱠᱟᱱᱟ ᱚᱲᱟᱜ ᱥᱮᱫ, ᱜᱟᱛᱮ ᱠᱚ᱾ ᱚᱲᱟᱜ ᱥᱮᱫ ᱞᱤᱧ ᱦᱤᱡᱩᱜ ᱠᱟᱱᱟ, ᱜᱟᱯᱟ ᱫᱚᱞᱮ ᱨᱩᱣᱟᱹᱲᱟ᱾ ᱪᱚᱞ ᱛᱚᱵᱮ ᱜᱟᱛᱮ ᱠᱚ, ᱪᱟ ᱦᱚᱸ ᱵᱟᱹᱞᱤᱧ ᱧᱩ ᱟᱠᱟᱫ, ᱵᱟᱹᱵᱩ ᱞᱤᱧ ᱵᱟᱹᱜᱤ ᱠᱟᱫᱮᱭᱟ, ᱦᱚᱦᱚᱭ ᱫᱟᱭ ᱡᱟᱹᱱᱤᱡ᱾ ᱥᱤᱛᱩᱝ ᱠᱟᱫᱟᱭ, ᱪᱮᱫ ᱞᱮᱠᱟ ᱧᱮᱞᱚᱜ ᱠᱟᱱᱟ ᱜᱟᱛᱮ ᱠᱚ, ᱦᱟᱱᱮ ᱟᱞᱮ ᱥᱮᱫ᱾ ᱟᱞᱮ ᱥᱮᱫ ᱫᱚ ᱚᱴᱟᱝ ᱯᱟᱞᱟᱝ ᱫᱟᱨᱮ ᱵᱩᱨᱩ, ᱵᱤᱨ ᱵᱩᱨᱩ ᱪᱮᱫ ᱦᱚᱸ ᱵᱟᱹᱱᱩᱜᱼᱟ᱾ ᱟᱨ ᱦᱟᱱᱮ ᱦᱟᱱᱟ ᱫᱚ ᱟᱞᱮ ᱥᱩᱨ ᱨᱮᱱᱟᱜ ᱟᱹᱛᱩ ᱠᱟᱱᱟ᱾ ᱟᱹᱰᱤ ᱡᱚᱯᱚᱜ ᱜᱮᱭᱟ ᱟᱞᱮ ᱟᱹᱛᱩ ᱥᱩᱨ ᱟᱨ ᱮᱴᱟᱜ ᱟᱹᱛᱩ ᱠᱟᱱᱟ, ᱚᱱᱟ ᱫᱚ ᱵᱚᱞᱮ ᱟᱹᱰᱤ ᱱᱟᱡᱽᱫᱤᱠ ᱱᱟᱡᱽᱫᱤᱠ ᱦᱮᱱᱟᱜᱼᱟ᱾ ᱰᱤᱥᱴᱮᱱᱥ ᱵᱚᱞᱮ ᱟᱹᱰᱤ ᱡᱚᱯᱚᱜ ᱡᱚᱯᱚᱜ᱾ ᱦᱟᱹᱱᱤ ᱠᱚᱲᱟ ᱛᱤᱧ, ᱵᱟᱹᱵᱩ! ᱟᱹᱞᱤᱧ ᱚᱱᱟ ᱠᱤᱥᱟᱹᱨᱤ ᱡᱚᱢ ᱞᱤᱧ ᱪᱟᱞᱟᱣ ᱟᱠᱟᱱ ᱛᱟᱦᱮᱱᱟ᱾ ᱵᱟᱹᱵᱩ! ᱟᱹᱞᱤᱧ ᱫᱚ ᱦᱟᱱᱛᱮ ᱞᱤᱧ ᱪᱟᱞᱟᱣ ᱠᱟᱱᱟ᱾ ᱟᱹᱞᱤᱧ ᱢᱟ ᱠᱤᱥᱟᱹᱨᱤ ᱞᱤᱧ ᱡᱚᱢ ᱠᱮᱫ᱾ ᱠᱤᱥᱟᱹᱨᱤ᱾ ᱩᱱᱠᱩ ᱢᱚᱥᱤ ᱛᱟᱠᱚᱣᱟᱜ ᱠᱤᱥᱟᱹᱨᱤ ᱚᱸᱰᱮ ᱠᱚ ᱮᱨ ᱠᱟᱜ, ᱡᱚᱢ ᱠᱮᱫᱟᱞᱤᱧ᱾ ᱵᱟᱹᱵᱩ ᱞᱤᱧ ᱵᱟᱹᱜᱤ ᱦᱚᱴᱚ ᱠᱟᱫᱮ ᱛᱟᱦᱮᱱᱟ, ᱟᱫᱚᱭ ᱦᱚᱦᱚ ᱠᱟᱱᱟ, "ᱟᱨ ᱵᱤᱴᱤ ᱢᱟ ᱵᱟᱢ ᱦᱤᱡᱩᱜ ᱠᱟᱱ, ᱠᱟᱡᱟᱠ ᱮ ᱡᱚᱢᱮᱫ ᱠᱟᱱ᱾" ᱟᱨ ᱡᱚᱞᱫᱤ ᱟ᱾ ᱦᱩᱲᱩ ᱱᱚᱣᱟ ᱫᱚ ᱪᱮᱫ ᱛᱤᱠᱤ ᱦᱩᱲᱩ ᱠᱟᱱᱟ ᱥᱮ ᱪᱮᱫ ᱠᱟᱱᱟ ᱢᱟᱨᱟᱝ ᱜᱚ? ᱦᱮᱸ? ᱟᱭᱢᱟ ᱰᱷᱮᱨᱮᱢ ᱨᱚᱲ ᱡᱟᱨᱣᱟ ᱟᱠᱟᱫ? ᱦᱚᱸ᱾ ᱟᱭᱢᱟ ᱰᱷᱮᱨᱮ ᱨᱚᱦᱚᱭ ᱡᱟᱨᱣᱟ ᱟᱠᱟᱫ᱾ ᱟᱫᱚ ᱢᱮᱥᱤᱱ ᱯᱮ ᱟᱹᱜᱩ ᱦᱚᱪᱚᱭᱟ ᱥᱮ ᱯᱮ ᱤᱫᱤᱭᱟ ᱤᱭᱟᱹ ᱫᱟᱞ ᱦᱚᱪᱚ? ᱱᱚᱸᱰᱮ ᱜᱮ ᱦᱟᱝ? ᱦᱮᱸ᱾ ᱟᱨ ᱥᱠᱩᱞ ᱫᱚ ᱵᱟᱭ ᱪᱟᱞᱟᱣ ᱞᱮᱱᱟ ᱱᱩᱭ ᱫᱚ? ᱟᱨ ᱪᱤᱞᱤ ᱦᱟᱸᱜ, ᱨᱟᱡᱮᱥ? ᱨᱟᱡᱮᱱ? ᱵᱟᱭ ᱪᱟᱞᱟᱣ ᱞᱮᱱᱟ? ᱦᱮᱸ᱾ ᱚᱱᱮ ᱦᱟᱱᱠᱟᱱ ᱵᱟᱦᱟ ᱟᱹᱰᱤ ᱫᱤᱱ ᱫᱚ ᱠᱟᱡᱟᱠ ᱛᱟᱦᱮᱱ ᱠᱟᱱ ᱛᱟᱦᱮᱱᱟ ᱦᱟᱝ? ᱚᱱᱟ ᱪᱮᱫ ᱵᱟᱦᱟ ᱠᱚ ᱢᱮᱛᱟᱜᱼᱟ? ᱠᱩᱥᱵᱤ ᱵᱟᱦᱟ᱾ ᱟᱹᱰᱤ ᱢᱚᱡᱽ, ᱟᱹᱰᱤ ᱫᱤᱱ ᱫᱚ ᱯᱩᱨᱟᱹ ᱛᱟᱦᱮᱱ ᱠᱟᱱ ᱛᱟᱦᱮᱱᱟ᱾ ᱦᱮᱸ ᱥᱮ, ᱟᱭᱢᱟ ᱫᱤᱱ ᱥᱟᱨ ᱛᱟᱦᱮᱱᱟ ᱵᱟᱝ? ᱟᱹᱞᱤᱧ ᱢᱟ ᱠᱤᱥᱟᱹᱨᱤ ᱞᱤᱧ ᱡᱚᱢ ᱠᱮᱫ ᱱᱩ᱾ ᱜᱚᱫ ᱠᱮᱫᱟᱢ? ᱵᱟᱹᱵᱩ ᱫᱚ ᱪᱮᱫ ᱠᱚ ᱪᱤᱠᱟᱹ ᱵᱟᱲᱟᱭᱮᱫᱟ? ᱪᱩᱱᱩᱜ ᱡᱚᱨᱚ ᱠᱟᱱ ᱛᱟᱭᱟ ᱵᱤᱴᱤᱭᱟᱜ, ᱪᱩᱡ ᱠᱟᱭ ᱢᱮᱥᱮ᱾ ᱥᱩᱱᱩᱡ ᱠᱟᱭ ᱢᱮᱥᱮ᱾ ᱥᱩᱱᱩᱡ ᱮᱢᱚ ᱜᱤᱫᱽᱨᱟᱹ ᱛᱟᱞᱮ᱾ ᱥᱩᱱᱩᱡ ᱮᱢᱚ᱾ ᱦᱟᱭ ᱜᱚ ᱛᱮ ᱵᱟᱭ ᱦᱤᱡᱩᱜ ᱠᱟᱱ, ᱦᱤᱡᱩᱜ ᱠᱟᱱ ᱥᱤᱫᱷᱟᱹ ᱛᱮ ᱨᱟᱜ ᱫᱟ᱾ ᱦᱟᱭ ᱫᱚ ᱫᱩᱲᱩᱵ ᱴᱷᱤᱠ ᱠᱟᱱ ᱞᱤᱧ᱾ ᱟᱨ ᱚᱸᱰᱮ ᱜᱮᱞᱤᱧ ᱜᱚᱫ ᱫᱟ, ᱟᱨ ᱞᱤᱧ ᱡᱚᱢ ᱫᱟ᱾ ᱟᱨ ᱞᱤᱧ ᱵᱷᱤᱰᱤᱭᱳ ᱠᱮᱫᱟ ᱤᱱᱟᱹ᱾ ᱯᱩᱨᱟᱹ ᱞᱤᱧ ᱡᱚᱢ ᱠᱮᱫᱟ ᱠᱤᱥᱟᱹᱨᱤ, ᱟᱨ ᱵᱤᱴᱤ ᱫᱚ ᱮᱠᱫᱚᱢ ᱦᱮᱡ ᱵᱟᱭ ᱦᱤᱡᱩᱜ᱾ तुमको नहीं बुलाए, बुला रहे थे, उधर से आवाज, हवा आ रही है ना, तो आवाज उधर ही भाग के चला जाता है। ᱠᱤᱥᱟᱹᱨᱤ ᱞᱤᱧ ᱡᱚᱢ ᱠᱮᱫᱟ ᱛᱚᱵᱮ ᱟᱭᱢᱟ ᱫᱤᱱ ᱵᱟᱫ ᱨᱮ᱾ ᱟᱫᱚ ᱚᱱᱠᱟ ᱵᱟᱝ ᱜᱟᱫᱟᱨ ᱵᱟᱝ ᱮᱦᱚᱵ ᱠᱟᱱᱟ᱾ ᱚᱠᱟᱴᱟᱜ ᱛᱤᱭᱳᱜ ᱞᱟᱜᱟᱭ ᱢᱮ᱾ ᱩᱱᱟᱹᱜ ᱫᱚ ᱵᱟᱝ ᱡᱚᱡᱚᱣᱟ, ᱟᱹᱰᱤ ᱢᱚᱡᱽ ᱜᱮ ᱟᱹᱭᱠᱟᱹᱜᱼᱟ᱾ ᱵᱚᱞᱮ ᱨᱟᱹᱪᱩᱜ ᱫᱚ ᱵᱟᱝ ᱟᱹᱭᱠᱟᱹᱜ ᱠᱟᱱ ᱛᱟᱦᱮᱱᱟ, ᱛᱷᱚᱲᱟ ᱤᱭᱟᱹ ᱧᱚᱜ ᱞᱩᱛᱩ᱾ ᱡᱚᱢ ᱞᱟᱜᱟᱭ ᱢᱮ᱾ ᱡᱟᱹᱱᱩᱢ ᱵᱤᱞᱤ᱾ ᱟᱨ ᱱᱤᱭᱟᱹ ᱡᱟᱹᱱᱩᱢ ᱞᱮ ᱛᱤᱭᱟᱹᱜ ᱞᱟᱹᱜᱤᱫ ᱱᱤᱛᱚᱜ ᱫᱚ᱾ ᱦᱟᱭ, ᱱᱚᱣᱟ ᱡᱟᱹᱱᱩᱢ᱾ ᱦᱮᱸ᱾ ᱮᱭᱥᱮ, ᱟᱹᱰᱤ ᱢᱚᱡᱽ ᱡᱚ ᱠᱟᱱᱟ, ᱣᱟᱣ᱾ ᱢᱟ, ᱪᱤᱠᱟ ᱵᱚᱱ ᱛᱤᱭᱟᱹᱜᱟ? ᱰᱟᱝᱠᱟ ᱵᱟᱹᱱᱩᱜᱼᱟ? ᱦᱚᱸ, ᱚᱸᱰᱮ ᱧᱩᱨᱦᱟᱹ ᱠᱟᱱᱟ᱾ ᱦᱟᱱᱮ ᱴᱟᱜ ᱟᱹᱰᱤ ᱢᱚᱡᱽ ᱧᱮᱞᱚᱜ ᱠᱟᱱᱟ, ᱥᱮ ᱨᱟᱠᱟᱵ ᱟᱹᱧ ᱢᱮ᱾ ᱦᱟᱱᱮ ᱦᱟᱱᱟᱴᱟᱜ᱾ ᱱᱟᱥᱮᱧ ᱡᱚᱢ ᱠᱟᱜ ᱞᱮᱜᱮ᱾ ᱜᱟᱛᱮ ᱠᱚ, ᱱᱚᱣᱟ ᱡᱟᱹᱱᱩᱢ ᱢᱟ ᱨᱩᱠᱩᱭ ᱛᱟᱵᱚᱱ ᱢᱮᱥᱮ᱾ ᱟᱹᱰᱤ ᱥᱤᱵᱤᱞ᱾ ᱡᱟᱹᱱᱩᱢ ᱞᱮ ᱛᱤᱭᱟᱹᱜ ᱫᱟ ᱜᱟᱛᱮ ᱠᱚ, ᱡᱚᱢ ᱫᱟᱞᱮ᱾ ᱤᱧ ᱥᱮᱫ ᱤᱧ ᱞᱟᱜᱟᱛᱟ ᱠᱚᱣᱟᱜ ᱠᱟᱱᱟ᱾ ᱟᱹᱰᱤ ᱥᱤᱵᱤᱞ ᱱᱚᱣᱟ ᱡᱟᱹᱱᱩᱢ, ᱟᱹᱰᱤ ᱛᱮ ᱟᱹᱰᱤ ᱥᱤᱵᱤᱞ᱾ ᱵᱤᱴᱤ ᱢᱮᱱᱫᱟ, "ᱡᱮᱡᱮ ᱵᱮᱡᱮ᱾" कैसे खाते? ᱨᱟᱹᱪᱩᱜ ᱨᱟᱹᱪᱩᱜ ᱠᱟᱨᱠᱮ ᱜᱮᱨ ᱠᱟᱨᱚ᱾ ᱡᱟᱹᱱᱩᱢ? ᱟᱞᱮ ᱫᱚ ᱚᱸᱰᱮ ᱫᱚ ᱚᱠᱟ ᱨᱮᱞᱮ ᱧᱟᱢᱟ ᱵᱷᱟᱞᱟ? ᱟᱹᱰᱤ ᱥᱤᱵᱤᱞ ᱦᱟᱝ? ᱦᱟᱯᱮ ᱵᱤᱡᱤ ᱵᱤᱡᱤ ᱠᱟᱱᱟ᱾ ᱡᱟᱹᱱᱩᱢ ᱞᱮ ᱛᱤᱭᱟᱹᱜ ᱠᱟᱱ ᱛᱟᱯᱮᱭᱟ, ᱥᱮᱧ ᱞᱟᱜᱟᱜᱼᱟ᱾ ᱡᱟᱹᱱᱩᱢ ᱞᱮ ᱨᱩᱠᱩᱭᱮᱫ᱾ ᱦᱟᱱᱮ, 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 ᱦᱟᱞᱟᱝ, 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 ᱢᱤᱫᱴᱟᱝ ᱦᱟᱞᱟᱝ᱾ ᱭᱩ᱾ ᱦᱟᱱᱮ ᱦᱤᱡᱩᱜ, ᱮ, देखो, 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 दोस्त आ गया, देखो ना बेटा, इधर देखो। ᱡᱟᱹᱱᱩᱢ ᱞᱮ ᱛᱤᱭᱳᱜ ᱫᱟ᱾ ᱟᱹᱰᱤ ᱥᱤᱵᱤᱞ, ᱟᱹᱰᱤ ᱛᱮ ᱟᱹᱰᱤ ᱥᱤᱵᱤᱞ᱾ ᱟᱞᱮ ᱥᱮᱫ ᱡᱟᱹᱱᱩᱢ ᱵᱟᱹᱱᱩᱜᱼᱟ᱾ ᱦᱟᱞᱟᱝ ᱛᱟᱵᱚᱱᱟᱢ ᱦᱟᱸᱜ ᱟᱨ ᱤᱭᱟᱹ ᱵᱩᱞᱩᱝ ᱢᱟᱹᱨᱤᱪ ᱥᱚᱸᱜᱮ ᱦᱟᱸᱜ ᱵᱚᱱ ᱤᱭᱟᱹᱭᱟ᱾ ᱟᱹᱰᱤ ᱛᱮ ᱢᱚᱡᱽ ᱡᱚ ᱧᱮᱞᱚᱜ ᱠᱟᱱᱟ ᱦᱟᱱᱛᱮ ᱠᱷᱚᱡ ᱛᱮ ᱪᱮᱛᱟᱱ ᱨᱮ ᱦᱟᱱᱮ᱾ ᱡᱟᱹᱱᱩᱢᱮ ᱨᱩᱠᱩᱭᱮᱫ ᱛᱟᱞᱮᱭᱟ᱾ ᱥᱚᱵᱚᱜ ᱢᱮ, ᱥᱚᱵᱚᱜ, ᱚᱱᱟ ᱰᱟᱹᱨ ᱥᱚᱵᱚᱜ ᱢᱮ, ᱵᱟᱢ ᱛᱤᱭᱳᱜ ᱫᱟ? ᱢᱤᱫᱴᱮᱡ ᱰᱟᱹᱨ ᱨᱮ ᱤᱭᱟᱹᱭ ᱢᱮ ᱟᱨ ᱚᱱᱟ ᱨᱩᱠᱩᱭ ᱢᱮ᱾ ᱱᱚᱜᱼᱚᱭ ᱤᱧ ᱨᱩᱠᱩᱭᱟ, ᱦᱳᱭ, ᱟᱨ ᱱᱚᱰᱮ ᱧᱮᱞ ᱦᱚᱪᱚᱧ ᱢᱮ᱾ ᱱᱚᱜᱼᱚᱭ᱾ ᱪᱚᱞᱚ᱾ ᱫᱮᱞᱟ, ᱩᱠᱩᱨ ᱛᱮ ᱨᱩᱢᱟᱞ᱾ ᱦᱳᱭ, ᱧᱮᱞ ᱦᱚᱪᱚᱧ ᱢᱮ, ᱦᱮᱸ᱾ ᱱᱚᱛᱮ, ᱱᱚᱛᱮ, ᱱᱚᱛᱮ᱾ ᱦᱮᱸ, ᱦᱟᱞᱟᱝ ᱢᱟᱹᱧ ᱦᱟᱸᱜ, ᱥᱩᱱᱩᱡ ᱡᱚᱨᱚᱜ ᱠᱟᱱ ᱛᱟᱢᱟ᱾ ᱦᱮᱸ, ᱫᱮ, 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 ᱫᱮ᱾ ᱟᱢ ᱢᱟᱢ ᱜᱮᱞ ᱟᱞᱚᱢ ᱵᱟᱯᱞᱟᱜᱼᱟ᱾ ᱯᱷᱟᱥᱴ ᱨᱮᱞᱮ ᱮᱢᱟᱢ᱾ ᱦᱚᱸᱜᱼᱚᱭ ᱱᱚᱰᱮ ᱤᱧ ᱜᱚᱜᱚ ᱡᱟᱹᱱᱩᱢᱮ ᱨᱩᱠᱩᱭᱮᱫᱟ ᱮᱠᱫᱚᱢ᱾ ᱡᱚᱢ ᱥᱟᱱᱟ ᱠᱟᱫᱮᱭᱟ᱾ ᱮᱠᱫᱚᱢ ᱨᱩᱠᱩ ᱫᱟᱲᱮᱭᱟᱜ ᱠᱟᱱᱟᱭ ᱥᱮ ᱵᱟᱝ? ᱦᱮᱸ, ᱱᱚᱜᱼᱚᱭ᱾ ᱟᱨᱮ ᱨᱮ᱾ ᱵᱟᱨ ᱦᱚᱲ ᱛᱮᱠᱤᱱ ᱵᱷᱤᱲᱟᱹᱣ ᱠᱟᱱᱟ᱾ ᱢᱟᱢᱟ ᱜᱚ ᱜᱮᱪᱚᱭ ᱢᱮᱱᱮᱫ ᱠᱟᱱ ᱱᱚᱣᱟ ᱡᱟᱹᱱᱩᱢ᱾ ᱪᱮᱫ ᱟᱫᱚ ᱵᱩᱨᱩ ᱫᱤᱥᱚᱢ ᱨᱮᱭᱟᱜ ᱡᱟᱹᱱᱩᱢ ᱢᱟᱧ ᱡᱚᱢ ᱛᱷᱟᱠᱟᱣ ᱠᱟᱜ᱾ ᱟᱠᱚ ᱥᱮᱫ ᱡᱟᱹᱱᱩᱢ ᱢᱟᱱᱮ ᱡᱩᱫᱟᱹ ᱜᱮ ᱪᱚ ᱡᱟᱹᱱᱩᱢ᱾ ᱢᱚᱴᱟ ᱢᱚᱴᱟ ᱡᱟᱝ᱾ ᱱᱚᱛᱮᱱᱟᱜ ᱫᱚ ᱟᱪᱪᱷᱟ ᱵᱟᱹᱧ ᱡᱚᱢ ᱞᱮᱜᱟᱭᱟ, ᱦᱮᱡ ᱠᱟᱹᱱᱟᱹᱧ, ᱵᱷᱟᱜᱤᱧ ᱦᱮᱡ ᱠᱟᱱᱟ, ᱵᱟᱹᱧ ᱦᱮᱡ ᱵᱟᱲᱟᱜᱼᱟ᱾ ᱦᱟᱱᱟᱴᱟᱜ ᱢᱟᱨᱟᱝ ᱫᱤ, ᱦᱟᱱᱟᱴᱟᱜ ᱫᱚ, ᱦᱟᱱᱟᱴᱟᱜ, ᱚᱱᱟ ᱨᱮ ᱵᱤᱞᱤᱭᱟᱜ ᱦᱮᱱᱟᱜᱼᱟ, ᱦᱟᱱᱟ᱾ ᱢᱮᱱᱟᱜ ᱜᱮᱭᱟ᱾ ᱩᱫᱷᱟᱨ, ᱩᱫᱷᱟᱨ᱾ ᱢᱮᱴ, ᱪᱚᱞᱚ, ᱟᱨ ᱢᱤᱫ ᱫᱷᱟᱣ᱾ ᱦᱮᱸ᱾ ᱦᱟᱱᱮ ᱦᱟᱸᱰᱮ ᱡᱟᱹᱱᱩᱢ ᱨᱩᱠᱩ ᱟᱠᱟᱫ ᱱᱩ᱾ ᱴᱷᱤᱠ ᱜᱮᱭᱟ ᱜᱟᱛᱮ ᱠᱚ, ᱛᱮᱦᱮᱧ ᱫᱚ ᱵᱞᱚᱜᱥ ᱵᱷᱤᱰᱤᱭᱳ ᱱᱤᱝᱠᱟ ᱜᱮ ᱛᱟᱦᱮᱱᱟ, ᱢᱩᱪᱟᱹᱫ ᱠᱤᱫᱟᱹᱧ᱾ ᱟᱨ ᱡᱩᱫᱤ ᱵᱷᱤᱰᱤᱭᱳ ᱯᱮ ᱠᱩᱥᱤᱭᱟᱫᱟ ᱛᱚ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱟᱨ ᱡᱟᱦᱟᱸᱭ ᱜᱮ ᱱᱟᱣᱟ ᱯᱮ ᱧᱮᱞᱮᱫ ᱵᱟᱯᱮ ᱥᱟᱵᱥᱠᱨᱟᱭᱤᱵ ᱫᱟ, ᱥᱮᱭᱟᱨ ᱯᱮ ᱟᱨ ᱥᱟᱵᱥᱠᱨᱟᱭᱤᱵ ᱠᱟᱜ ᱯᱮ᱾ ᱱᱟᱣᱟᱱᱟᱜ ᱵᱞᱚᱜ ᱨᱮᱵᱚᱱ ᱧᱟᱯᱟᱢᱟ᱾ ᱴᱷᱤᱠ ᱜᱮᱭᱟ ᱛᱚᱵᱮ, ᱵᱟᱭ ᱵᱟᱭ᱾ ᱴᱷᱤᱠ ᱜᱮᱭᱟ ᱛᱚᱵᱮ ᱜᱟᱛᱮ ᱠᱚ᱾